ᱚᱱᱟᱛᱤᱧ ᱢᱮᱱᱟ ᱦᱳ, ᱮᱦᱳ ᱥᱟᱹᱨᱤ ᱫᱚ ᱥᱟᱹᱨᱤ ᱜᱮ, ᱮᱦᱳ ᱥᱟᱹᱨᱤ ᱫᱚ ᱥᱟᱹᱨᱤ ᱜᱮ, ᱱᱚᱣᱟ ᱫᱷᱟᱹᱨᱛᱤ ᱨᱮ ᱠᱩᱲᱤ ᱜᱮᱠᱚ ᱥᱟᱸᱜᱮ ᱜᱮ᱾ ᱦᱟᱴ ᱨᱮ, ᱯᱟᱛᱟ ᱨᱮ, ᱵᱩᱨᱩ ᱨᱮ, ᱡᱟᱛᱨᱟ ᱨᱮ ᱧᱮᱞ ᱠᱚᱢ, ᱱᱟᱦᱟᱜ ᱫᱚ ᱠᱚᱲᱟ ᱠᱷᱚᱱᱟᱜ ᱠᱩᱲᱤ ᱜᱮᱠᱚ ᱥᱟᱸᱜᱮ ᱜᱮ᱾ ᱚᱱᱟᱛᱤᱧ ᱢᱮᱱᱟ ᱦᱳ, ᱱᱟᱦᱟᱜ ᱫᱚ ᱛᱤᱱᱟᱹᱜ ᱠᱩᱲᱤᱢ ᱧᱮᱞ ᱠᱚᱣᱟ ᱦᱳ, ᱱᱟᱦᱟᱜ ᱫᱚ ᱛᱤᱱᱟᱹᱜ ᱠᱩᱲᱤᱢ ᱧᱮᱞ ᱠᱚᱣᱟ ᱦᱳ, ᱠᱩᱲᱤᱭᱟᱜ ᱜᱮᱛᱚ ᱢᱮᱞᱟ, ᱡᱷᱚᱛᱚ ᱜᱮᱠᱚ ᱪᱚᱨᱚᱠ ᱜᱮᱭᱟ, ᱚᱠᱚᱭᱴᱟᱜ ᱫᱚᱢ ᱢᱮᱛᱟᱭᱟ ᱫᱮᱞᱟ? ᱢᱮᱱᱠᱷᱟᱱ ᱵᱟᱲᱟᱭ ᱫᱚᱦᱚ ᱠᱟᱜ ᱢᱮ ᱵᱟᱹᱵᱩ ᱠᱚᱲᱟ, ᱱᱟᱦᱟᱜᱟᱜ ᱫᱩᱞᱟᱹᱲ ᱫᱚ ᱚᱱᱛᱚᱨ ᱫᱩᱞᱟᱹᱲ ᱫᱚ ᱵᱟᱹᱱᱩᱜᱼᱟ, ᱱᱟᱦᱟᱜᱟᱜ ᱫᱩᱞᱟᱹᱲ ᱫᱚ ᱯᱚᱠᱮᱴ ᱫᱩᱞᱟᱹᱲ᱾ ᱚᱱᱟᱛᱤᱧ ᱢᱮᱱᱟ, ᱯᱚᱠᱮᱴ ᱨᱮ ᱡᱩᱫᱤ ᱯᱩᱭᱥᱟᱹ ᱛᱟᱦᱮᱱ ᱛᱟᱢ, ᱡᱷᱚᱛᱚ ᱠᱩᱲᱤ ᱜᱮᱠᱚ ᱥᱟᱸᱜᱟᱛ ᱜᱚᱲᱚᱢᱟᱢ᱾ ᱯᱚᱠᱮᱴ ᱨᱮ ᱡᱩᱫᱤ ᱯᱩᱭᱥᱟᱹ ᱛᱟᱦᱮᱱ ᱛᱟᱢ, ᱡᱷᱚᱛᱚ ᱠᱩᱲᱤ ᱜᱮᱠᱚ ᱥᱟᱸᱜᱟᱛ ᱜᱚᱲᱚᱢᱟᱢ᱾ ᱟᱨ ᱯᱚᱠᱮᱴ ᱯᱟᱹᱨᱤ ᱯᱷᱟᱸᱠᱟ ᱞᱮᱱ ᱛᱟᱢ ᱠᱷᱟᱱ, ᱩᱞ ᱟᱢᱲᱟ ᱡᱚᱡᱚ ᱞᱮᱠᱟ ᱠᱚ ᱨᱩᱠᱩ ᱜᱤᱰᱤ ᱠᱟᱢ᱾ ᱚᱱᱟᱛᱤᱧ ᱢᱮᱛᱟᱢᱟ, ᱡᱟᱦᱟᱸᱭ ᱠᱚᱯᱮ ᱚᱞ ᱯᱟᱲᱦᱟᱜ ᱠᱟᱱ ᱛᱟᱵᱚᱱ ᱫᱚ, ᱵᱮᱥ ᱞᱮᱠᱟ ᱚᱞ ᱯᱟᱲᱦᱟᱜ ᱛᱟᱵᱚᱱ ᱯᱮ, ᱵᱮᱥ ᱞᱮᱠᱟ ᱚᱞ ᱯᱟᱲᱦᱟᱣ ᱠᱟᱛᱮ ᱪᱟᱹᱠᱨᱤ ᱱᱩᱠᱨᱤ ᱠᱚ ᱧᱟᱢ ᱛᱟᱵᱚᱱ ᱯᱮ᱾ ᱟᱨ ᱡᱟᱦᱟᱸᱭ ᱠᱚ ᱚᱞ ᱯᱟᱲᱦᱟᱣ ᱯᱮ ᱵᱟᱹᱜᱤ ᱟᱠᱟᱫ ᱫᱚ, ᱫᱤᱱᱟᱹᱢ ᱯᱮ ᱠᱟᱹᱢᱤ ᱠᱟᱱ ᱛᱟᱵᱚᱱ ᱫᱚ, ᱯᱩᱭᱥᱟᱹ ᱠᱩᱲᱤ ᱦᱟᱱᱛᱮ ᱱᱟᱛᱮ ᱵᱟᱝ ᱠᱷᱚᱨᱪᱟ ᱠᱟᱛᱮ ᱫᱚᱦᱚᱭ ᱛᱟᱵᱚᱱ ᱯᱮ᱾ ᱚᱱᱟᱛᱤᱧ ᱢᱮᱛᱟᱢᱟ, ᱯᱚᱠᱮᱴ ᱨᱮ ᱡᱩᱫᱤ ᱯᱩᱭᱥᱟᱹ ᱛᱟᱦᱮᱱ ᱛᱟᱢ, ᱡᱷᱚᱛᱚ ᱠᱩᱲᱤ ᱜᱮᱠᱚ ᱥᱟᱸᱜᱟᱛ ᱜᱚᱲᱚᱢᱟᱢ᱾ ᱟᱨ ᱯᱚᱠᱮᱴ ᱯᱟᱹᱨᱤ ᱯᱷᱟᱸᱠᱟ ᱞᱮᱱ ᱛᱟᱢ ᱠᱷᱟᱱ, ᱩᱞ ᱟᱢᱲᱟ ᱡᱚᱡᱚ ᱞᱮᱠᱟ ᱠᱚ ᱨᱩᱠᱩ ᱜᱤᱰᱤ ᱠᱟᱢ᱾ ᱴᱟᱠᱟ ᱯᱚᱭᱥᱟ ᱰᱷᱮᱨ ᱧᱚᱜ ᱛᱟᱦᱮᱸ ᱞᱮᱱ ᱛᱟᱢ ᱠᱷᱟᱱ ᱫᱚ, ᱥᱟᱱᱛᱟᱲ ᱠᱩᱲᱤ ᱢᱟ ᱥᱟᱱᱛᱟᱲ ᱠᱩᱲᱤ, ᱫᱤᱠᱩ ᱠᱩᱲᱤ ᱦᱚᱸᱠᱚ ᱫᱩᱞᱟᱹᱲ ᱟᱢᱟ᱾ ᱫᱤᱠᱩ ᱠᱩᱲᱤ ᱦᱚᱸᱭ ᱢᱮᱱ ᱜᱚᱫ ᱟᱢᱟ, ᱞᱮ ᱯᱮᱲᱟ, ᱞᱮ ᱯᱮᱲᱟ, ᱵᱟᱯᱮᱨᱚ ᱠᱟᱱᱰᱚ, ᱫᱤᱥᱚᱢ ᱫᱚ ᱚᱱᱫᱷᱚᱠᱟᱨᱮ᱾ ᱢᱟᱱᱮ ᱞᱟᱹᱭ ᱞᱟᱹᱜᱤᱫᱚᱜ ᱠᱟᱱᱟ, ᱪᱮᱞᱮ ᱯᱮᱲᱟ, ᱵᱟᱝ ᱯᱮ ᱨᱚᱲ ᱠᱟᱱ ᱫᱚ ᱫᱤᱥᱚᱢ ᱫᱚ ᱚᱠᱟᱨᱮ? ᱟᱫᱚ ᱚᱱᱟᱜᱤᱧ ᱢᱮᱱᱮᱜᱼᱟ, ᱞᱮ ᱯᱮᱲᱟ, ᱵᱟᱯᱮᱨᱚ ᱠᱟᱱᱰᱚ, ᱫᱤᱥᱚᱢ ᱫᱚ ᱚᱱᱫᱷᱚᱠᱟᱨᱮ᱾ ᱢᱟ ᱠᱷᱟᱱ ᱫᱮᱞᱟ ᱵᱚᱱ ᱠᱚᱲᱟ ᱦᱚᱲ ᱠᱚ, ᱫᱮᱞᱟ ᱵᱚᱱ, ᱟᱹᱰᱤ ᱜᱷᱟᱹᱲᱤᱡ ᱜᱮ ᱥᱤᱝᱜᱮᱞ ᱥᱮᱨᱮᱧ ᱵᱚᱱ ᱟᱸᱡᱚᱢ ᱠᱮᱜᱼᱟ᱾ ᱫᱮᱞᱟ, ᱠᱚᱲᱟ ᱠᱩᱲᱤᱭ ᱵᱟᱹᱜᱤ ᱟᱠᱟᱫᱮᱭᱟ᱾ ᱟᱨᱦᱚᱸ ᱚᱠᱟ ᱚᱠᱟ ᱫᱩᱞᱟᱹᱲ ᱨᱮᱫᱚᱢ ᱧᱮᱞᱟ, ᱠᱩᱲᱤ ᱠᱚᱲᱟᱭ ᱵᱟᱹᱜᱤ ᱟᱠᱟᱫᱮᱭᱟ᱾ ᱮᱦᱳ, ᱱᱟᱦᱟᱜᱟᱜ ᱫᱩᱞᱟᱹᱲ ᱫᱚ, ᱱᱟᱦᱟᱜᱟᱜ ᱫᱩᱞᱟᱹᱲ ᱫᱚ ᱥᱟᱨᱛᱷᱚ ᱪᱟᱵᱟ ᱟᱠᱟᱱ᱾ ᱠᱚᱲᱟ ᱛᱟᱢ ᱠᱩᱲᱤ ᱛᱟᱢ, ᱡᱷᱚᱛᱚ ᱜᱮ ᱫᱤᱠᱩ ᱠᱟᱛᱷᱟ ᱛᱮᱠᱚ ᱢᱮᱢᱮᱱ ᱠᱟᱱ, ᱱᱤᱡᱮ ᱵᱟᱸᱪᱞᱮ ᱵᱟᱯᱮᱨ ᱱᱟᱢ᱾ ᱱᱟᱦᱟᱜ ᱡᱩᱜᱽ ᱨᱮᱱ ᱠᱚᱲᱟ ᱠᱩᱲᱤ ᱠᱚ ᱫᱩᱞᱟᱹᱲᱮᱜᱼᱟ ᱠᱚ, ᱫᱩᱯᱞᱟᱹᱲᱮᱜᱼᱟ ᱠᱚ, ᱠᱚ, ᱟᱨᱦᱚᱸ ᱠᱚ ᱵᱟᱯᱟᱠᱚᱜ ᱠᱟᱱᱟ᱾ ᱵᱟᱯᱟᱠᱚᱜ ᱨᱮ ᱠᱚᱲᱟᱣᱟᱜ ᱦᱚᱸ ᱪᱤᱱᱛᱟᱹ ᱵᱟᱹᱱᱩᱜ ᱟᱨ ᱠᱩᱲᱤᱭᱟᱜ ᱦᱚᱸ ᱵᱷᱟᱵᱽᱱᱟ ᱵᱟᱹᱱᱩᱜ᱾ ᱠᱚᱲᱟ ᱦᱚᱸᱭ ᱢᱮᱱ ᱡᱚᱝ ᱠᱟᱱᱟ, ᱦᱮᱥᱟᱜ ᱥᱟᱠᱟᱢ ᱫᱚ ᱪᱩᱯᱤᱭᱟᱱᱟ, ᱦᱮᱥᱟᱜ ᱥᱟᱠᱟᱢ ᱫᱚ ᱪᱩᱯᱤᱭᱟᱱᱟ, ᱵᱟᱲᱮ ᱥᱟᱠᱟᱢ ᱫᱚ ᱥᱚᱢᱟᱱ, ᱟᱢ ᱜᱮᱥᱮᱢ ᱵᱟᱹᱜᱤᱭᱟᱠᱟᱫᱤᱧ, ᱱᱟᱹᱣᱤᱡ ᱟᱨᱦᱚᱸᱧ ᱧᱟᱢ ᱟᱠᱟᱱ᱾ ᱟᱨ ᱢᱟᱹᱭ ᱛᱟᱠᱚ ᱦᱚᱸ ᱠᱚᱢ ᱫᱚ ᱵᱟᱝᱟ, ᱛᱚᱵᱮ ᱡᱷᱚᱛᱚ ᱦᱚᱲ ᱫᱚ ᱵᱟᱝᱟ᱾ ᱢᱟᱹᱭ ᱛᱟᱠᱚ ᱦᱚᱸᱠᱚ ᱢᱮᱱ ᱡᱚᱝ ᱠᱟᱱᱟ, ᱮᱜᱳ ᱰᱚᱜᱽ ᱜᱮᱥᱮᱢ ᱰᱩᱜᱤᱭᱟᱠᱟᱜᱼᱟ, ᱰᱚᱜᱽ ᱜᱮᱥᱮᱢ ᱰᱩᱜᱤᱭᱟᱠᱟᱜᱼᱟ, ᱰᱟᱹᱨ ᱫᱚ ᱢᱮᱱᱟᱜ ᱜᱮ, ᱟᱢ ᱜᱮᱥᱮᱢ ᱵᱟᱹᱜᱤᱭᱟᱠᱟᱫᱤᱧ ᱫᱚ, ᱫᱷᱟᱹᱨᱛᱤ ᱢᱮᱱᱟᱜ ᱜᱮ᱾ ᱟᱫᱚ ᱱᱚᱜᱼᱚ ᱱᱚᱝᱠᱟ ᱢᱤᱫ ᱵᱟᱨ ᱠᱚᱲᱟ ᱠᱩᱲᱤᱭᱟᱜ ᱫᱩᱞᱟᱹᱲ ᱫᱩᱯᱩᱞᱟᱹᱲ ᱠᱟᱛᱷᱟ ᱠᱚ ᱵᱟᱰᱟᱭ ᱠᱟᱛᱮ ᱞᱟᱹᱭ ᱵᱩᱡᱷᱟᱹᱣ ᱤᱧᱟ, ᱵᱟᱲᱜᱮ ᱨᱮ, ᱵᱤᱨ ᱨᱮ ᱜᱟᱹᱭ ᱰᱟᱝᱨᱟ ᱠᱚ ᱟᱫ ᱞᱮᱱᱠᱷᱟᱱ ᱫᱚ, ᱵᱤᱨ ᱨᱮ ᱜᱟᱹᱭ ᱰᱟᱝᱨᱟ ᱠᱚ ᱟᱫ ᱞᱮᱱᱠᱷᱟᱱ ᱫᱚ ᱪᱟᱞᱟᱣ ᱦᱩᱭᱩᱜ ᱜᱮᱭᱟ ᱯᱟᱱᱛᱮ᱾ ᱟᱨ ᱢᱤᱫ ᱵᱟᱨ ᱠᱚᱲᱟ ᱠᱩᱲᱤ ᱫᱚᱠᱚ ᱫᱩᱞᱟᱹᱲ ᱫᱩᱯᱞᱟᱹᱲᱤᱜᱼᱟ ᱥᱤᱢ ᱜᱮᱰᱮ ᱠᱷᱚᱱ ᱦᱚᱸ ᱦᱟᱱᱛᱮ᱾ ᱛᱚᱵᱮ ᱯᱮᱲᱟ ᱦᱚᱲ, ᱟᱵᱚ ᱫᱚ ᱛᱮᱦᱮᱧ ᱫᱚ ᱦᱟᱱᱛᱮ ᱱᱟᱛᱮ ᱵᱟᱵᱚᱱ ᱪᱟᱞᱟᱜᱼᱟ, ᱦᱮᱸ ᱥᱮ? ᱱᱚᱣᱟ ᱜᱚᱰᱟ ᱨᱮᱜᱮ, ᱱᱚᱣᱟ ᱢᱮᱞᱟ ᱨᱮᱜᱮ ᱵᱚᱱ ᱛᱟᱦᱮᱱ ᱢᱟ, ᱦᱟᱱᱛᱮ ᱱᱟᱛᱮ ᱪᱟᱞᱟᱣ ᱠᱟᱛᱮ ᱵᱮᱵᱟᱹᱲᱤᱡ ᱟᱞᱚᱵᱚᱱ ᱠᱟᱹᱢᱤ ᱢᱟ᱾ ᱥᱟᱱᱟᱢ ᱠᱚᱜᱮ ᱱᱟᱭ ᱱᱟᱯᱟᱭ ᱨᱟᱹᱥᱠᱟᱹ ᱛᱟᱵᱚᱱ ᱯᱮ, ᱵᱮᱵᱟᱹᱲᱤᱡ ᱟᱞᱚᱯᱮ ᱠᱟᱹᱢᱤ ᱛᱟᱵᱚᱱᱟ᱾ ᱢᱟ ᱠᱷᱟᱱ ᱛᱟᱦᱞᱮ ᱵᱚᱱ ᱢᱤᱫ ᱫᱚᱢ ᱟᱨ ᱠᱚᱲᱟ ᱠᱩᱲᱤ ᱠᱚ ᱯᱟᱹᱭᱞᱟᱹ ᱯᱟᱹᱭᱞᱟᱹ ᱫᱩᱞᱟᱹᱲ ᱫᱩᱯᱞᱟᱹᱲ ᱨᱮᱠᱚ ᱯᱟᱲᱟᱣ ᱞᱮᱱᱠᱷᱟᱱ ᱟᱠᱚ ᱢᱩᱫᱽᱨᱮ ᱛᱤᱱᱟᱹᱜ ᱨᱚᱠᱚᱢ ᱠᱚ ᱥᱚᱯᱚᱛ ᱡᱚᱝᱟ, ᱠᱤᱨᱟᱹ ᱡᱚᱝᱟ, ᱯᱨᱚᱛᱤᱜᱽᱜᱟ ᱡᱚᱝᱟ, ᱞᱟᱹᱭ ᱡᱚᱝᱟ ᱠᱚ, ᱮᱜᱳ, ᱫᱟᱨᱮ ᱨᱮᱜᱮ ᱡᱚ ᱫᱚ ᱡᱚᱜᱼᱟ, ᱥᱮᱨᱢᱟ ᱨᱮᱫᱚ ᱵᱟᱝ᱾ ᱫᱟᱨᱮ ᱨᱮᱜᱮ ᱡᱚ ᱫᱚ ᱡᱚᱜᱼᱟ, ᱥᱮᱨᱢᱟ ᱨᱮᱫᱚ ᱵᱟᱝ᱾ ᱟᱨ ᱤᱧᱟᱹᱜ ᱢᱚᱱᱮ ᱟᱢ ᱨᱮᱜᱮ, ᱮᱴᱟᱜ ᱨᱮᱫᱚ ᱵᱟᱝ᱾ ᱟᱨᱦᱚᱸ ᱠᱚ ᱞᱟᱹᱭ ᱡᱚᱝᱟ, ᱡᱷᱚᱨᱚᱱᱚᱜ ᱠᱟᱱ ᱫᱟᱜ ᱫᱚ ᱛᱤᱥ ᱦᱚᱸ ᱵᱟᱝ ᱟᱸᱡᱮᱫᱚᱜᱼᱟ᱾ ᱮᱜᱳ, ᱡᱷᱚᱨᱚᱱᱚᱜ ᱠᱟᱱ ᱫᱟᱜ ᱫᱚ ᱛᱤᱥ ᱦᱚᱸ ᱵᱟᱝ ᱟᱸᱡᱮᱫᱚᱜᱼᱟ᱾ ᱟᱨ ᱮᱛᱚᱦᱚᱵ ᱟᱠᱟᱱ ᱫᱩᱞᱟᱹᱲ ᱫᱚ ᱛᱤᱥ ᱦᱚᱸ ᱵᱟᱝ ᱢᱩᱪᱟᱹᱫᱚᱜᱼᱟ᱾ ᱢᱮᱱᱠᱷᱟᱱ ᱟᱹᱠᱤᱱ ᱢᱩᱫᱽᱨᱮ ᱡᱚᱠᱷᱚᱱ ᱜᱮ ᱢᱤᱫᱴᱟᱝ ᱜᱟᱱ ᱚᱣᱟ ᱚᱣᱟ ᱢᱮᱱᱫᱚ ᱜᱤᱫᱽᱨᱟᱹ ᱯᱤᱫᱽᱨᱟᱹ ᱠᱚ ᱥᱮᱴᱮᱨᱮᱱᱟ, ᱛᱚᱠᱷᱚᱱ ᱜᱮ ᱵᱩᱡᱷᱟᱹᱜᱼᱟ ᱫᱩᱞᱟᱹᱲ ᱫᱚ ᱪᱮᱫ ᱠᱟᱱᱟ᱾ ᱵᱟᱝ ᱫᱚ ᱩᱱ ᱫᱚ ᱱᱚᱛᱮᱢ ᱥᱟᱢᱲᱟᱣᱟ, ᱵᱟᱝ ᱫᱚ ᱦᱟᱱᱛᱮᱢ ᱥᱟᱢᱲᱟᱣᱟ, ᱵᱟᱝ ᱫᱚ ᱱᱚᱛᱮᱢ ᱡᱚᱜᱟᱣᱟ, ᱵᱟᱝ ᱫᱚ ᱦᱟᱱᱛᱮᱢ ᱡᱚᱜᱟᱣᱟ᱾ ᱩᱱ ᱚᱱᱟᱢ ᱞᱟᱹᱭ ᱡᱚᱝᱟ, ᱮᱱᱟ ᱵᱟᱪᱷᱟ, ᱱᱚᱜᱼᱱᱟ ᱜᱮᱠᱚ ᱢᱮᱛᱟᱜ ᱠᱟᱱᱟ ᱫᱩᱞᱟᱹᱲ ᱫᱚ᱾ ᱢᱮᱱᱠᱷᱟᱱ ᱱᱚᱣᱟ ᱫᱷᱟᱹᱨᱛᱤ ᱨᱮ ᱪᱮᱫ ᱞᱮᱠᱟ ᱛᱮᱭᱟᱨᱚᱜ ᱠᱟᱱᱟ, ᱡᱟᱦᱟᱱᱟᱜ ᱜᱮ ᱪᱮᱫ ᱞᱮᱠᱟ ᱛᱮᱭᱟᱨᱚᱜ ᱠᱟᱱᱟ, ᱚᱱᱠᱟ ᱜᱮ ᱨᱟᱹᱯᱩᱫᱚᱜ ᱠᱟᱱᱟ᱾ ᱭᱟ, ᱨᱟᱹᱯᱩᱫ ᱵᱚᱛᱚᱨ ᱛᱮ ᱥᱮ ᱛᱮᱭᱟᱨ ᱠᱟᱹᱨᱤᱜᱚᱨ ᱫᱚᱭ ᱛᱷᱤᱨ ᱠᱚᱜᱼᱟ? ᱢᱟᱹᱱᱢᱤ ᱵᱚᱱ ᱡᱚᱱᱚᱢᱚᱜᱼᱟ, ᱢᱟᱹᱱᱢᱤ ᱵᱚᱱ ᱜᱩᱡᱩᱜ ᱜᱮᱭᱟ᱾ ᱭᱟ, ᱜᱩᱡᱩᱜ ᱵᱚᱛᱚᱨ ᱛᱮ ᱥᱮ ᱢᱟᱹᱱᱢᱤ ᱵᱟᱢ ᱡᱟᱱᱟᱢᱚᱜᱼᱟ? ᱚᱱᱠᱟ ᱜᱮ ᱫᱩᱞᱟᱹᱲ ᱨᱮᱫᱚ ᱫᱩᱠ ᱫᱚ ᱢᱮᱱᱟᱜ ᱜᱮᱭᱟ᱾ ᱫᱩᱠ ᱢᱮᱱᱟᱜᱼᱟ ᱢᱮᱱᱛᱮ ᱵᱟᱢ ᱫᱩᱞᱟᱹᱲᱟ? ᱥᱟᱹᱨᱤ ᱥᱮ? ᱛᱚᱵᱮ ᱫᱮᱞᱟ ᱦᱚᱸ ᱯᱮᱲᱟ ᱦᱚᱲ ᱠᱚ, ᱫᱮᱞᱟ ᱵᱚᱱ ᱱᱤᱛ ᱫᱚ ᱟᱨᱦᱚᱸ ᱥᱮᱨᱮᱧ ᱟᱨ ᱥᱮᱨᱮᱧ᱾ ᱢᱟ ᱠᱷᱟᱱ ᱯᱮᱲᱟ ᱦᱚᱲ, ᱟᱯᱮ ᱠᱚᱣᱟᱜ ᱜᱚᱲᱚ ᱥᱚᱯᱚᱦᱚᱫ ᱛᱟᱞᱟ ᱛᱮᱜᱮ ᱛᱮᱦᱮᱧᱟᱜ ᱱᱚᱣᱟ ᱢᱮᱞᱟᱝᱜᱤ ᱪᱮᱛᱟᱱ ᱨᱮ ᱢᱮᱞᱳᱰᱤ ᱯᱨᱳᱜᱨᱟᱢ ᱦᱩᱭᱩᱜ ᱠᱟᱱᱟ᱾ ᱢᱟ ᱠᱷᱟᱱ ᱥᱟᱱᱟᱢ ᱠᱚ ᱜᱚᱲᱚ ᱥᱚᱯᱚᱦᱚᱫ ᱪᱟᱞ ᱟᱞᱮ ᱯᱮ᱾ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱫᱤᱥᱚᱢ ᱯᱮᱲᱟ, ᱱᱮᱣᱛᱟ ᱯᱮᱲᱟ ᱥᱟᱱᱟᱢ ᱠᱚ ᱨᱟᱹᱥᱠᱟᱹ ᱞᱮ ᱪᱟᱞ ᱫᱟᱲᱮᱭᱟᱠᱚ ᱢᱟ᱾ ᱫᱮᱞᱟ ᱵᱚᱱ ᱱᱤᱛᱚᱜ ᱥᱮᱨᱮᱧ ᱟᱨ ᱥᱮᱨᱮᱧ᱾ ᱢᱟ ᱠᱷᱟᱱ ᱱᱤᱛᱚᱜ ᱥᱮᱨᱮᱧ ᱞᱟᱹᱜᱤᱫ ᱤᱧ ᱥᱮᱴᱮᱨ ᱟᱠᱟᱱᱟ ᱩᱱᱤ ᱟᱵᱚ ᱥᱟᱱᱛᱟᱲᱤ ᱮᱞᱵᱟᱢ ᱡᱚᱜᱚᱛ ᱨᱤᱱᱤᱡ ᱮᱞᱵᱟᱢ ᱯᱟᱹᱨᱩᱠᱷᱤᱭᱟᱹ, ᱰᱟᱱᱥ ᱯᱟᱹᱨᱩᱠᱷᱤᱭᱟᱹ ᱵᱟᱹᱵᱩ ᱨᱚᱢᱮᱥ ᱠᱩᱢᱟᱨ ᱢᱩᱨᱢᱩ᱾ ᱛᱮᱦᱮᱧ ᱫᱚ ᱰᱟᱱᱥ ᱫᱚ ᱵᱟᱝᱟ, ᱞᱮᱛᱟᱲ ᱜᱮ ᱥᱮᱨᱮᱧ ᱛᱟᱞᱟᱛᱮ ᱨᱟᱹᱥᱠᱟᱹᱭ ᱮᱢᱟ ᱵᱚᱱᱟ᱾ ᱢᱟ ᱠᱷᱟᱱ ᱫᱮᱞᱟ ᱵᱚᱱ ᱟᱸᱡᱚᱢ ᱥᱟᱸᱜᱮᱭᱟ ᱟᱨ ᱥᱟᱱᱟᱢ ᱠᱚᱵᱚᱱ ᱜᱚᱲᱚᱣᱟᱭᱟ᱾ ᱥᱮᱨᱮᱧ ᱛᱟᱞᱟ ᱠᱚᱨᱮ ᱜᱚᱞ ᱟᱵᱚᱱ, ᱥᱤᱭᱩᱨ ᱟᱵᱚᱱ᱾ ᱡᱟᱦᱟᱸᱭ ᱠᱚᱯᱮ ᱨᱟᱹᱥᱠᱟᱹᱭᱟ, ᱨᱟᱹᱥᱠᱟᱹᱭ ᱛᱟᱵᱚᱱ ᱯᱮ, ᱢᱟᱱᱟ ᱵᱟᱹᱱᱩᱜᱼᱟ᱾ ᱢᱮᱱᱠᱷᱟᱱ ᱫᱚ ᱟᱯᱟᱱ ᱟᱹᱯᱤᱱᱟᱜ ᱡᱤᱱᱤᱥ ᱯᱟᱹᱛᱤ ᱠᱚᱫᱚ ᱥᱟᱢᱴᱟᱣ ᱨᱮᱯᱮ ᱫᱚᱦᱚᱭᱟ᱾ ᱟᱯᱟᱱ ᱟᱹᱯᱤᱱ ᱥᱟᱭᱠᱮᱞ, ᱢᱚᱴᱚᱨ ᱥᱟᱭᱠᱮᱞ ᱠᱚᱨᱮᱱᱟᱜ ᱪᱟᱵᱤ ᱠᱟᱹᱰᱤ ᱠᱚ, ᱢᱟᱱᱤ ᱯᱟᱨᱥ ᱠᱚ, ᱢᱳᱵᱟᱭᱤᱞ ᱠᱚ ᱵᱮᱥ ᱞᱮᱠᱟ ᱥᱟᱢᱴᱟᱣ ᱧᱚᱜ ᱫᱚᱦᱚ ᱠᱟᱛᱮ ᱨᱟᱹᱥᱠᱟᱹᱭ ᱛᱟᱵᱚᱱ ᱯᱮ᱾ ᱜᱟᱭ ᱵᱮᱱᱟᱣ ᱠᱚ, ᱥᱤᱨᱡᱚᱱᱤᱭᱟᱹ ᱪᱟᱸᱫᱚ ᱦᱚᱸ ᱚᱱᱠᱟ ᱜᱮ ᱟᱵᱚ ᱡᱤᱞ ᱡᱟᱝ ᱟᱨ ᱢᱟᱭᱟᱝ ᱛᱮ ᱢᱟᱹᱱᱢᱤᱭ ᱵᱮᱱᱟᱣ ᱵᱚᱱ᱾ ᱮᱦᱚ ᱦᱮᱡ ᱟᱠᱟᱱᱟ ᱵᱚᱱ ᱵᱟᱨᱥᱤᱧ ᱜᱟᱱ ᱟᱹᱨᱥᱤ ᱞᱮᱠᱟ ᱱᱚᱣᱟ ᱫᱷᱩᱲᱤ ᱫᱷᱟᱹᱨᱛᱤ ᱨᱮ, ᱵᱟᱝ ᱵᱚᱱ ᱛᱟᱦᱮᱱᱟ ᱯᱟᱥᱟᱱ ᱫᱷᱤᱨᱤ ᱞᱮᱠᱟ᱾ ᱦᱚᱭ ᱜᱮ ᱡᱤᱣᱤ, ᱦᱟᱥᱟ ᱜᱮ ᱦᱚᱲᱢᱚ, ᱥᱟᱹᱨᱩ ᱥᱟᱠᱟᱢ ᱫᱟᱜ ᱞᱮᱠᱟ ᱱᱚᱣᱟ ᱡᱤᱣᱤ ᱴᱚᱞᱚᱢᱚᱞᱚ, ᱥᱮᱛᱟᱜ ᱥᱤᱥᱤᱨ ᱫᱟᱜ ᱞᱮᱠᱟ ᱵᱟᱝ ᱛᱟᱦᱮᱱᱟ᱾ ᱚᱱᱟᱛᱮ ᱤᱧᱟᱹᱜ ᱢᱮᱱ ᱫᱚ, ᱛᱤᱱ ᱫᱤᱱ ᱫᱷᱟᱹᱨᱛᱤ ᱯᱩᱨᱤ ᱨᱮᱢ ᱛᱟᱦᱮᱱᱟ, ᱨᱚᱲ ᱡᱚᱝ ᱢᱮ, ᱞᱟᱸᱫᱟ ᱡᱚᱝ ᱢᱮ, ᱮᱠᱮᱡ ᱥᱮᱠᱮᱡ ᱨᱟᱹᱥᱠᱟᱹ ᱡᱚᱝ ᱢᱮ᱾ ᱟᱨ ᱮᱠᱮᱡ ᱥᱮᱠᱮᱡ ᱨᱟᱹᱥᱠᱟᱹ ᱞᱟᱹᱜᱤᱫ ᱛᱮ ᱛᱮᱦᱮᱧ ᱫᱚ ᱱᱚᱣᱟ ᱢᱚᱧᱪᱚ ᱢᱮᱱᱫᱚ ᱠᱚᱝᱠᱟ ᱢᱟᱹᱡᱷᱤ ᱵᱤᱢᱚᱞ ᱢᱟᱹᱡᱷᱤ ᱥᱢᱨᱤᱛᱤ ᱢᱟᱦᱟ ᱩᱭᱦᱟᱹᱨ ᱛᱮ ᱱᱚᱣᱟ ᱥᱮᱨᱮᱧ ᱟᱠᱷᱲᱟ ᱥᱟᱱᱟᱢ ᱠᱚᱵᱚᱱ ᱥᱮᱴᱮᱨ ᱟᱠᱟᱱᱟ᱾ ᱫᱮᱞᱟ ᱵᱚᱱ ᱡᱤᱣᱤ ᱯᱮᱨᱮᱡ ᱦᱚᱲᱢᱚ ᱯᱮᱨᱮᱡ ᱵᱚᱱ ᱨᱟᱹᱥᱠᱟᱹ ᱡᱚᱝᱟ᱾ ᱢᱟ ᱠᱷᱟᱱ ᱟᱯᱮ ᱠᱚᱣᱟᱜ ᱨᱟᱹᱥᱠᱟᱹ ᱵᱟᱠᱷᱨᱟ ᱛᱮᱜᱮ ᱛᱮᱦᱮᱧᱟᱜ ᱱᱚᱣᱟ ᱢᱮᱞᱟᱝᱠᱤ ᱟᱠᱷᱲᱟ ᱫᱚ᱾ ᱢᱟ ᱠᱷᱟᱱ ᱥᱟᱱᱟᱢ ᱠᱚᱵᱚᱱ ᱨᱟᱹᱥᱠᱟᱹ ᱡᱚᱝᱟ᱾ ᱚᱱᱟᱛᱤᱧ ᱢᱮᱱᱟ, ᱟᱵᱚ ᱫᱚ ᱨᱮᱸᱜᱮᱡ ᱥᱟᱱᱛᱟᱲ, ᱟᱵᱚ ᱫᱚ ᱨᱮᱸᱜᱮᱡ ᱥᱟᱱᱛᱟᱲ, ᱡᱚᱢᱟᱵᱚ ᱵᱟᱥᱠᱮ ᱫᱟᱠᱟ ᱢᱩᱱᱜᱟᱹ ᱟᱲᱟᱜ ᱟᱨ ᱨᱟᱹᱥᱠᱟᱹ ᱡᱚᱝᱟᱵᱚᱱ ᱚᱲᱮᱡ ᱯᱟᱲᱟᱜ᱾ ᱥᱟᱱᱛᱟᱲ ᱫᱚ ᱡᱷᱚᱛᱚ ᱜᱮ ᱨᱩᱥᱤᱠᱟ ᱠᱟᱱᱟ ᱵᱚᱱ᱾ ᱥᱟᱱᱛᱟᱲᱟᱜ ᱫᱚ ᱢᱟᱭᱟᱝ ᱨᱮᱜᱮ ᱨᱟᱹᱥᱠᱟᱹ᱾ ᱟᱵᱚ ᱥᱟᱱᱛᱟᱲ ᱫᱚ ᱡᱷᱚᱛᱚ ᱦᱚᱲ ᱜᱮ ᱮᱱᱮᱡ ᱥᱮᱨᱮᱧ ᱵᱚᱱ ᱵᱟᱲᱟᱭᱟ᱾ ᱮᱱᱛᱮ ᱨᱮᱦᱚᱸ ᱛᱮᱦᱮᱧᱟᱜ ᱱᱚᱣᱟ ᱨᱚᱢᱚᱡᱽ ᱢᱮᱞᱳᱰᱤ ᱟᱠᱷᱲᱟ ᱨᱮ ᱠᱚᱲᱟ ᱠᱩᱲᱤ ᱠᱚ ᱮᱱᱮᱡ ᱥᱮᱨᱮᱧ ᱰᱟᱱᱥ ᱛᱟᱞᱟ ᱛᱮᱠᱚ ᱨᱟᱹᱥᱠᱟᱹ ᱦᱚᱪᱚᱭᱮᱫ ᱵᱚᱱᱟ᱾ ᱫᱮᱞᱟ ᱵᱚᱱ ᱨᱟᱹᱥᱠᱟᱹ ᱡᱚᱝᱟ᱾ ᱫᱩᱞᱟᱹᱲ ᱨᱮᱱᱟᱜ ᱢᱚᱡᱟ ᱫᱚ ᱢᱮᱱᱟᱜᱼᱟ ᱪᱷᱟᱰᱣᱤ ᱠᱩᱲᱤ ᱨᱮ᱾ ᱚᱱᱟᱛᱤᱧ ᱢᱮᱱᱟ, ᱵᱟᱦᱟ ᱨᱮᱫᱚ ᱢᱮᱱᱟᱜᱼᱟ ᱨᱟᱥᱟ, ᱵᱟᱦᱟ ᱨᱮᱫᱚ ᱢᱮᱱᱟᱜᱼᱟ ᱨᱟᱥᱟ, ᱡᱚ ᱨᱮᱫᱚ ᱢᱮᱱᱟᱜᱼᱟ ᱡᱟᱝ᱾ ᱰᱟᱺᱜᱩᱣᱟᱹ ᱠᱩᱲᱤ ᱫᱚᱭ ᱟᱥᱟ ᱠᱟᱢ, ᱢᱮᱱᱠᱷᱟᱱ ᱪᱷᱟᱹᱰᱣᱤ ᱠᱩᱲᱤ ᱛᱤᱥ ᱦᱚᱸ ᱵᱟᱭ ᱢᱮᱛᱟᱢᱟ ᱵᱟᱝ᱾ ᱪᱷᱟᱹᱰᱣᱤ ᱠᱩᱲᱤ ᱫᱚ ᱵᱟᱝᱢᱟ ᱪᱮᱛᱟ ᱟᱵᱚ ᱥᱟᱱᱛᱟᱲ ᱥᱟᱶᱛᱟ ᱨᱮ ᱵᱚᱸᱜᱟ ᱵᱩᱨᱩ ᱨᱮ ᱵᱟᱝ ᱠᱚ ᱜᱟᱱᱚᱜᱼᱟ᱾ ᱪᱷᱟᱹᱰᱣᱤ ᱠᱩᱲᱤ ᱥᱩᱨ ᱥᱩᱯᱩᱨ ᱛᱮᱫᱚ ᱵᱚᱸᱜᱟ ᱵᱩᱨᱩ ᱵᱟᱝ ᱠᱚ ᱦᱤᱡᱩᱜᱼᱟ᱾ ᱚᱱᱟᱛᱮ ᱪᱷᱟᱹᱰᱣᱤ ᱠᱩᱲᱤ ᱟᱛᱮ ᱧᱩᱛ ᱧᱤᱫᱟᱹᱢ ᱫᱟᱬᱟᱱ ᱨᱮᱦᱚᱸ ᱰᱟᱹᱱ ᱵᱷᱩᱛ ᱦᱚᱸ ᱵᱟᱠᱚ ᱦᱤᱡᱩᱜᱼᱟ᱾ ᱚᱱᱟᱛᱮ ᱪᱷᱟᱹᱰᱣᱤ ᱠᱩᱲᱤ ᱫᱩᱞᱟᱹᱲ ᱨᱮᱫᱚ ᱢᱮᱱᱟᱜᱼᱟ ᱢᱚᱡᱟ᱾ ᱟᱨᱦᱚᱸᱧ ᱢᱮᱱᱟ, ᱠᱟᱨᱞᱟ ᱫᱚ ᱦᱮᱣᱮᱨ ᱜᱮ ᱨᱮᱦᱚᱸ ᱵᱷᱟᱡᱟ ᱢᱩᱫᱽ ᱨᱮ ᱨᱟᱡᱟ, ᱥᱟᱶᱛᱟ ᱛᱟᱞᱟᱨᱮ ᱢᱟᱹᱱ ᱵᱟᱹᱱᱩᱜ ᱛᱟᱠᱚ ᱨᱮᱦᱚᱸ ᱪᱷᱟᱹᱰᱣᱤ ᱠᱩᱲᱤ ᱫᱩᱞᱟᱹᱲ ᱨᱮᱜᱮ ᱢᱮᱱᱟᱜᱼᱟ ᱢᱚᱡᱟ᱾ ᱢᱟ ᱠᱷᱟᱱ ᱫᱮᱞᱟ ᱵᱚᱱ ᱢᱚᱡᱟ ᱵᱚᱱ ᱦᱟᱛᱟᱣᱟ᱾ ᱢᱟ ᱠᱷᱟᱱ ᱱᱤᱛᱚᱜ ᱨᱮᱠᱚᱨᱰᱤᱝ ᱰᱟᱱᱥ, ᱢᱟ ᱠᱷᱟᱱ ᱜᱟᱫᱮᱞ ᱨᱩᱥᱤᱠᱟ ᱠᱚᱲᱟ ᱠᱩᱲᱤ ᱠᱚ, ᱢᱤᱫ ᱜᱟᱫᱮᱞ ᱠᱚᱲᱟ ᱠᱩᱲᱤ ᱠᱚ ᱰᱟᱱᱥ ᱛᱟᱞᱟ ᱛᱮᱠᱚ ᱨᱟᱹᱥᱠᱟᱹ ᱦᱚᱪᱚᱭᱮᱫ ᱵᱚᱱᱟ᱾ ᱢᱮᱫᱤᱱᱤᱯᱩᱨ ᱥᱮᱫ ᱫᱚ ᱱᱚᱜᱼᱚ ᱱᱚᱝᱠᱟ ᱡᱩᱫᱤ ᱥᱮᱨᱮᱧ ᱟᱠᱷᱲᱟ ᱦᱩᱭᱩᱜᱼᱟ ᱥᱮ ᱵᱟᱝᱟ, ᱱᱚᱰᱮ ᱡᱩᱫᱤ 1000 ᱦᱚᱲ ᱠᱚ ᱡᱟᱣᱨᱟ ᱠᱚᱜᱼᱟ, ᱚᱸᱰᱮ 100 ᱜᱟᱱ ᱦᱚᱲ ᱫᱚᱠᱚ ᱫᱩᱲᱩᱵ ᱠᱚᱜᱼᱟ, 900 ᱜᱟᱱ ᱦᱚᱲ ᱫᱚ ᱫᱚᱢᱮ ᱠᱚ ᱮᱱᱮᱡᱟ, ᱦᱮᱸ ᱥᱮ? ᱟᱞᱮ ᱚᱱᱛᱮ ᱦᱚᱲ ᱫᱚ ᱱᱚᱣᱟ ᱢᱮᱞᱳᱰᱤ ᱠᱚᱫᱚ ᱟᱹᱰᱤ ᱵᱮᱥ ᱠᱚ ᱨᱟᱹᱥᱠᱟᱹ ᱡᱚᱝᱟ᱾ ᱟᱫᱚ ᱴᱷᱤᱠ ᱜᱮᱭᱟ, ᱟᱯᱮ ᱵᱟᱯᱮ ᱮᱱᱮᱡ ᱠᱟᱱ ᱛᱟᱵᱚᱱᱟ, ᱟᱞᱚᱯᱮ ᱮᱱᱮᱡ ᱛᱟᱵᱚᱱᱟ, ᱧᱮᱞ ᱛᱟᱵᱚᱱ ᱯᱮ, ᱦᱮᱸ ᱥᱮ? ᱟᱨ ᱵᱩᱜᱤ ᱵᱟᱹᱲᱤᱡ ᱨᱮ ᱧᱮᱞ ᱥᱚᱡᱷᱮ ᱠᱟᱛᱟ ᱵᱚᱱ ᱯᱮ᱾ ᱢᱟ ᱠᱷᱟᱱ ᱛᱚᱵᱮ ᱛᱟᱦᱚᱞᱮ᱾